ᱟᱵᱚ ᱡᱚᱛᱚ ᱜᱮᱵᱚᱱ ᱵᱟᱰᱟᱭᱟ ᱡᱮ ᱫᱷᱟᱹᱨᱛᱤ ᱡᱟᱠᱟᱛ ᱨᱮ ᱡᱚᱠᱷᱚᱱ ᱟᱵᱚ ᱵᱤᱥᱥᱚ ᱟᱹᱫᱤᱵᱟᱹᱥᱤ ᱫᱤᱵᱚᱥ, ᱢᱟᱱᱮ ᱪᱟᱞᱟᱣᱮᱱ 9th August, ᱟᱵᱚ ᱟᱹᱰᱤ ᱨᱟᱹᱥᱠᱟᱹ ᱥᱟᱞᱟᱜ ᱫᱷᱩᱢᱫᱷᱟᱢ ᱛᱟᱞᱟ ᱛᱮᱵᱚᱱ ᱢᱟᱱᱟᱣ ᱵᱟᱛᱟᱣᱮᱫᱼᱟ, ᱴᱷᱤᱠ ᱚᱱᱟ ᱦᱤᱞᱳᱜ ᱨᱟᱡᱽᱡᱚ ᱥᱚᱵᱷᱟ ᱨᱤᱱᱤᱡ ᱮᱢᱯᱤ, ᱢᱟᱱᱮ ᱨᱟᱡᱚᱥᱛᱷᱟᱱ ᱯᱨᱚᱫᱮᱥ ᱥᱚᱵᱷᱟᱯᱚᱛᱤ, ᱛᱮ ᱩᱱᱤ ᱟᱵᱚ ᱟᱹᱫᱤᱵᱟᱹᱥᱤ ᱠᱚ ᱵᱷᱤᱰᱤ ᱡᱟᱹᱛᱤ ᱥᱟᱞᱟᱜ ᱛᱩᱞᱩᱡ ᱠᱟᱛᱮ ᱵᱷᱮᱲᱟ ᱯᱟᱞ ᱥᱮ ᱱᱚᱝᱠᱟ ᱢᱮᱱ ᱠᱟᱛᱮ ᱟᱵᱚ ᱨᱚᱲ ᱥᱤᱬᱤᱡ ᱟᱠᱟᱫ ᱵᱚᱱᱟ᱾ ᱟᱫᱚ ᱱᱚᱣᱟ ᱵᱤᱨᱩᱫᱽ ᱨᱮᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱟᱹᱰᱤ ᱟᱭᱢᱟ ᱴᱚᱴᱷᱟ ᱨᱮᱜᱮ ᱱᱚᱝᱠᱟᱱᱟᱜ ᱫᱷᱤᱠᱠᱟᱨ ᱢᱤᱪᱷᱤᱞ ᱥᱮ ᱯᱨᱚᱛᱤᱵᱟᱫ ᱥᱚᱵᱷᱟ ᱥᱮ ᱨᱟᱸᱜᱟᱣᱱᱟ ᱡᱟᱢᱞᱟᱭ ᱥᱟᱯᱲᱟᱣ ᱦᱩᱭ ᱟᱠᱟᱱᱟ᱾ ᱟᱫᱚ ᱚᱱᱟ ᱞᱮᱠᱟᱛᱮ ᱟᱞᱮ ᱦᱚᱸ ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱱᱚᱰᱮ ᱞᱮ ᱥᱟᱯᱲᱟᱣ ᱟᱠᱟᱫ ᱛᱟᱵᱚᱱᱟ᱾ ᱟᱪᱪᱷᱟ, ᱱᱚᱝᱠᱟ ᱫᱚ ᱪᱮᱫᱟᱜ ᱮ ᱨᱚᱲ ᱥᱤᱬᱤᱡ ᱠᱮᱫ ᱯᱮᱭᱟ? ᱦᱳᱭ, ᱟᱫᱚ ᱥᱟᱹᱨᱤ ᱠᱟᱛᱷᱟ ᱦᱩᱭᱩᱜ ᱠᱟᱱᱟ, ᱢᱚᱫᱚᱱ ᱨᱟᱴᱷᱳᱨ, ᱟᱫᱚ ᱢᱚᱫᱚᱱ ᱨᱟᱴᱷᱳᱨ ᱟᱨ ᱞᱟᱹᱭ ᱛᱟᱭᱚᱢ ᱨᱮ ᱟᱹᱰᱤ ᱟᱭᱢᱟ ᱤᱛᱤᱦᱟᱥ ᱢᱮᱱᱟᱜᱼᱟ, ᱟᱹᱰᱤ ᱢᱟᱨᱟᱝ ᱠᱟᱹᱦᱱᱤ ᱢᱮᱱᱟᱜᱼᱟ᱾ ᱟᱫᱚ ᱛᱮᱦᱮᱧ ᱱᱩᱠᱩ ᱫᱚ ᱟᱵᱚ ᱟᱹᱫᱤᱵᱟᱹᱥᱤ ᱠᱚᱫᱚ ᱟᱹᱫᱤᱵᱟᱹᱥᱤ ᱵᱟᱝ ᱢᱮᱱ ᱠᱟᱛᱮ ᱡᱚᱱᱚᱡᱟᱛᱤ ᱥᱮ ᱵᱚᱱᱚᱵᱟᱥᱤ ᱢᱮᱱ ᱥᱟᱱᱟᱭᱮᱫ ᱠᱚᱣᱟ᱾ ᱱᱚᱣᱟ ᱤᱫᱤ ᱠᱟᱛᱮ ᱡᱚᱱᱛᱚᱨ ᱢᱚᱱᱛᱚᱨ ᱥᱟᱢᱟᱝ ᱨᱮ ᱫᱤᱞᱞᱤ ᱨᱮ ᱟᱹᱰᱤ ᱢᱟᱨᱟᱝ ᱢᱤᱫᱴᱟᱝ ᱥᱚᱵᱷᱟ ᱦᱚᱸᱠᱚ ᱠᱚᱨᱟᱣ ᱞᱮᱫᱼᱟ᱾ ᱟᱫᱚ ᱛᱮᱦᱮᱧ ᱟᱵᱚ ᱟᱹᱫᱤᱵᱟᱹᱥᱤ ᱢᱟᱱᱱᱚᱛᱟ ᱵᱟᱝ ᱮᱢ ᱥᱟᱱᱟᱭᱮᱫ ᱠᱚᱣᱟ᱾ ᱪᱮᱫᱟᱜ ᱟᱹᱫᱤᱵᱟᱹᱥᱤ ᱢᱟᱱᱱᱚᱛᱟ ᱮᱢ ᱞᱮᱠᱷᱟᱱ, ᱥᱟᱹᱨᱤ ᱠᱟᱛᱷᱟ ᱦᱩᱭᱩᱜ ᱠᱟᱱᱟ, ᱛᱮᱦᱮᱧ ᱱᱩᱭ ᱢᱚᱫᱚᱱ ᱨᱟᱴᱷᱳᱨ ᱞᱟᱹᱭ ᱞᱟᱦᱟᱨᱮ ᱟᱹᱰᱤ ᱢᱟᱨᱟᱝ ᱠᱟᱹᱦᱱᱤ ᱢᱮᱱᱟᱜᱼᱟ᱾ ᱠᱟᱹᱦᱱᱤ ᱫᱚ ᱱᱚᱣᱟ ᱠᱟᱱᱟ ᱡᱮ ᱟᱵᱚ ᱟᱹᱫᱤᱵᱟᱹᱥᱤ ᱞᱮᱠᱟᱛᱮ ᱢᱟᱱᱱᱚᱛᱟ ᱵᱟᱠᱚ ᱮᱢᱟ ᱵᱚᱱᱟ᱾ ᱪᱮᱫᱟᱜ? ᱟᱠᱚᱣᱟᱜ ᱵᱷᱟᱥᱟᱛᱮ, ᱟᱠᱚᱣᱟᱜ ᱵᱩᱡᱷᱟᱹᱣ ᱞᱮᱠᱟᱛᱮ ᱟᱵᱚ ᱫᱚᱵᱚᱱ ᱡᱚᱱᱚᱡᱟᱛᱤ ᱠᱟᱱᱟ, ᱟᱵᱚ ᱫᱚᱵᱚᱱ ᱵᱚᱱᱚᱵᱟᱥᱤ ᱠᱟᱱᱟ᱾ ᱛᱚ ᱚᱱᱮ ᱚᱱᱟ ᱠᱷᱟᱹᱛᱤᱨ ᱛᱮ ᱛᱮᱦᱮᱧ ᱟᱹᱫᱤᱵᱟᱹᱥᱤ ᱥᱴᱮᱴᱟᱥ ᱡᱩᱫᱤ ᱠᱚ ᱮᱢᱟ ᱵᱚᱱᱟ, ᱮᱱᱠᱷᱟᱱ ᱟᱵᱚᱣᱟᱜ ᱯᱷᱚᱨᱮᱥᱴ ᱨᱟᱭᱤᱴ ᱮᱠᱴ ᱠᱷᱚᱱ ᱮᱛᱚᱦᱚᱵ ᱠᱟᱛᱮ ᱛᱚ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱜᱮ ᱯᱷᱮᱥᱤᱞᱤᱴᱤᱡᱽ ᱢᱮᱱᱟᱜᱼᱟ, ᱛᱚ ᱯᱷᱤᱯᱛᱷ ᱥᱤᱰᱩᱞ, ᱥᱤᱠᱥᱛᱷ ᱥᱤᱰᱩᱞ ᱞᱟᱹᱜᱩ ᱥᱟᱶᱛᱮ ᱡᱟᱦᱟᱸ ᱛᱤᱱᱟᱹᱜ ᱯᱮᱥᱟ ᱮᱠᱴ ᱠᱚ ᱢᱮᱱᱟᱜᱼᱟ, ᱱᱚᱣᱟ ᱠᱚ ᱮᱢ ᱦᱩᱭᱩᱜᱼᱟ᱾ ᱟᱵᱚ ᱟᱵᱚ ᱞᱮᱠᱟ ᱛᱮᱜᱮ ᱟᱵᱚᱨᱮᱱ ᱮᱰᱢᱤᱱᱤᱥᱴᱨᱮᱴᱚᱨ ᱵᱚᱱ ᱪᱩᱱᱟᱹᱣ ᱫᱟᱲᱮᱭᱟᱠᱚᱣᱟ᱾ ᱟᱫᱚ ᱡᱟᱛᱮ ᱟᱞᱚ ᱦᱩᱭᱩᱜ ᱢᱟ, ᱟᱫᱚ ᱱᱚᱜᱼᱚᱭ ᱱᱚᱣᱟ ᱠᱚ ᱠᱷᱟᱹᱛᱤᱨ ᱛᱮ ᱱᱩᱠᱩ ᱟᱹᱫᱤᱵᱟᱹᱥᱤ ᱵᱟᱝ ᱞᱟᱹᱭ ᱠᱟᱛᱮ ᱛᱮᱦᱮᱧ ᱡᱚᱱᱚᱡᱟᱛᱤ ᱥᱮ ᱵᱚᱱᱚᱵᱟᱥᱤ ᱠᱚ ᱢᱮᱛᱟ ᱵᱚᱱ ᱠᱟᱱᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱢᱚᱫᱚᱱ ᱨᱟᱴᱷᱳᱨ ᱵᱚᱠᱨᱤ ᱠᱚ ᱵᱮᱱᱟᱣ ᱠᱟᱛᱮ ᱛᱮᱦᱮᱧ ᱩᱱᱤ ᱠᱚ ᱞᱟᱹᱭ ᱦᱚᱪᱚ ᱟᱠᱟᱫᱮᱭᱟ ᱡᱮ ᱠᱟᱛᱷᱟᱱ ᱟᱢ ᱱᱚᱝᱠᱟ ᱢᱮᱛᱟ ᱠᱚᱢ ᱡᱮ ᱠᱟᱛᱷᱟᱱ ᱟᱹᱫᱤᱵᱟᱹᱥᱤ ᱫᱚ ᱢᱤᱫᱴᱟᱝ ᱵᱷᱮᱲᱟ ᱯᱟᱞ ᱠᱟᱱᱟ ᱠᱚ ᱥᱮ ᱵᱷᱤᱲᱤ ᱡᱟᱹᱛᱤ ᱠᱟᱱᱟ ᱠᱚ᱾ ᱟᱫᱚ ᱟᱯᱮ ᱫᱚ ᱪᱮᱫ ᱯᱮ ᱧᱟᱢ ᱠᱟᱱ ᱛᱟᱵᱚᱱᱟ? ᱟᱫᱚ ᱟᱞᱮ ᱞᱮ ᱠᱷᱚᱡᱚᱜ ᱠᱟᱱᱟ ᱡᱮ ᱤᱢᱤᱰᱤᱭᱮᱴ ᱢᱚᱫᱚᱱ ᱨᱟᱴᱷᱳᱨ ᱟᱡ ᱥᱟᱱᱟᱢ ᱦᱚᱲ ᱥᱟᱢᱟᱝ ᱨᱮ ᱵᱤᱥᱥᱚ ᱫᱚᱨᱵᱟᱨ ᱨᱮ ᱛᱚ ᱟᱡ ᱵᱚᱦᱚᱜ ᱛᱤᱨᱩᱵ ᱠᱟᱛᱮ ᱠᱷᱚᱢᱟᱭ ᱠᱷᱚᱡᱚᱜ ᱢᱟ, ᱮᱠ᱾ ᱫᱩᱭ ᱦᱩᱭᱩᱜ ᱠᱟᱱᱟ ᱵᱷᱟᱨᱚᱛ ᱨᱤᱱᱤᱡ ᱨᱟᱥᱴᱨᱚᱯᱚᱛᱤ, ᱯᱨᱚᱫᱷᱟᱱ ᱢᱚᱱᱛᱨᱤ ᱟᱨ ᱨᱟᱡᱽᱡᱚ ᱥᱚᱵᱷᱟ ᱨᱤᱱᱤᱡ ᱥᱯᱤᱠᱟᱨ, ᱱᱩᱠᱩ ᱴᱷᱮᱱ ᱟᱞᱮ ᱢᱮᱢᱳᱨᱟᱱᱰᱟᱢ ᱞᱮ ᱮᱢᱮᱜᱼᱟ, ᱡᱟᱛᱮ ᱤᱢᱤᱰᱤᱭᱮᱴ ᱮᱢᱯᱤ ᱯᱚᱫ ᱠᱷᱚᱱ ᱠᱚ ᱥᱟᱦᱟᱭ ᱢᱟ᱾ ᱟᱨ ᱡᱩᱫᱤ ᱵᱟᱠᱚ ᱥᱟᱦᱟᱭᱟ, ᱮᱱᱠᱷᱟᱱ ᱟᱞᱮ ᱱᱚᱣᱟ ᱨᱮᱱᱟᱜ ᱵᱨᱤᱦᱚᱛᱛᱚᱨ ᱟᱱᱫᱳᱞᱚᱱ ᱠᱚᱨᱟᱣ ᱞᱟᱹᱜᱤᱫ ᱞᱮ ᱵᱟᱫᱽᱫᱷᱚᱜᱼᱟ ᱟᱨᱠᱤ᱾ ᱟᱢᱟᱜ ᱧᱩᱛᱩᱢ ᱟᱨ ᱩᱯᱨᱩᱢ? ᱟᱨ ᱤᱧᱟᱹᱜ ᱧᱩᱛᱩᱢ ᱫᱚ ᱨᱟᱡᱮᱱᱫᱨᱚᱱᱟᱛᱷ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱨᱤᱱᱤᱡ ᱢᱤᱫᱴᱟᱝ ᱥᱤᱯᱟᱦᱤ, ᱟᱨ ᱱᱩᱠᱩ ᱠᱚᱫᱚ ᱡᱚᱛᱚ ᱚᱱᱟ ᱨᱤᱱ ᱥᱚᱭᱱᱤᱠ ᱠᱟᱱᱟ ᱠᱚ ᱟᱨᱠᱤ᱾ ᱥᱟᱨᱦᱟᱣ ᱜᱮ᱾ ᱪᱟᱸᱫᱽ ᱢᱩᱨᱢᱩ, ᱵᱷᱳᱭᱨᱳᱵ ᱢᱩᱨᱢᱩ, ᱥᱟᱶᱛᱮ ᱵᱟᱵᱟ ᱛᱤᱞᱠᱟᱹ ᱢᱟᱹᱡᱷᱤ, ᱠᱨᱟᱱᱛᱤᱠᱟᱨᱤ ᱵᱤᱨᱥᱟ ᱢᱩᱱᱰᱟ ᱥᱮ ᱱᱩᱠᱩ ᱥᱟᱱᱟᱢ ᱦᱩᱞᱜᱟᱹᱨᱤᱭᱟᱹ ᱠᱚᱣᱟᱜ ᱩᱞᱜᱩᱞᱟᱱ ᱛᱟᱞᱟᱛᱮ ᱟᱠᱚᱣᱟᱜ ᱦᱚᱨ ᱰᱟᱦᱟᱨ ᱛᱮᱜᱮ ᱰᱟᱨᱦᱟᱣ ᱠᱟᱛᱮ ᱱᱤᱛᱚᱜ ᱱᱚᱣᱟ ᱥᱚᱥᱱᱚᱜ ᱡᱩᱜᱽ ᱨᱮ ᱟᱵᱚ ᱵᱚᱱ ᱞᱟᱦᱟ ᱟᱠᱟᱱᱟ, ᱡᱟᱛᱮ ᱟᱠᱚᱣᱟᱜ ᱚᱥᱚᱢᱯᱩᱨᱱᱚ ᱠᱟᱹᱢᱤ ᱠᱚ ᱟᱵᱚ ᱵᱚᱱ ᱥᱚᱢᱯᱩᱨᱱᱚ ᱫᱟᱲᱮᱭᱟᱜ ᱢᱟ, ᱥᱮ ᱥᱟᱥᱟᱝ ᱠᱟᱴᱟ, ᱡᱟᱝ ᱠᱟᱲᱮ, ᱢᱮᱱᱮᱫ ᱫᱤᱠᱩ ᱯᱩᱥᱤ ᱥᱮ ᱡᱟᱦᱟᱸ ᱚ-ᱟᱹᱫᱤᱵᱟᱹᱥᱤ ᱵᱚᱱ ᱢᱮᱱᱮᱫ ᱠᱚ, ᱱᱩᱠᱩᱣᱟᱜ ᱵᱤᱨᱩᱫᱽ ᱨᱮ ᱥᱮ ᱚᱱᱱᱟᱭ ᱚᱵᱤᱪᱟᱨ ᱵᱤᱨᱩᱫᱽ ᱨᱮᱵᱚᱱ ᱞᱟᱲᱦᱟᱭᱟ᱾ ᱟᱨ ᱱᱚᱝᱠᱟ ᱛᱮᱜᱮ ᱱᱚᱣᱟ ᱥᱚᱥᱱᱚᱜ ᱡᱩᱜᱽ ᱨᱮ ᱛᱟᱦᱮᱸ ᱠᱟᱛᱮ ᱟᱵᱚ ᱟᱨ ᱱᱚᱣᱟ ᱫᱷᱩᱲᱤ ᱫᱷᱟᱹᱨᱛᱤ ᱨᱮ ᱥᱟᱱᱟᱢ ᱠᱚ ᱱᱟᱯᱟᱭ ᱛᱮᱵᱚᱱ ᱛᱟᱦᱮᱸ᱾ ᱟᱨ ᱱᱤᱛᱚᱝ ᱱᱚᱣᱟ ᱥᱤᱫᱩ ᱠᱟᱹᱱᱦᱩ ᱢᱩᱨᱢᱩ ᱛᱤᱠᱤᱱᱟᱜ ᱡᱟᱦᱟᱸ ᱵᱟᱜᱽᱣᱟᱱ ᱢᱮᱱᱟᱜ, ᱱᱚᱣᱟ ᱵᱟᱜᱽᱣᱟᱱ ᱥᱟᱢᱟᱝ ᱨᱮᱜᱮ ᱥᱮ ᱟᱹᱠᱤᱱᱟᱜ ᱪᱷᱟᱴᱠᱟ ᱨᱮᱜᱮ ᱟᱵᱚ ᱱᱩᱭ ᱚᱯᱟᱜᱷᱟ ᱢᱚᱫᱚᱱ ᱨᱟᱴᱷᱳᱨ, ᱡᱟᱦᱟᱸᱭ ᱢᱚᱫᱚᱱ ᱨᱟᱴᱷᱳᱨ ᱨᱟᱡᱽᱡᱚ ᱥᱚᱵᱷᱟ ᱨᱤᱱᱤᱡ ᱥᱟᱝᱥᱚᱫ ᱥᱟᱶᱛᱮ ᱨᱟᱡᱚᱥᱛᱷᱟᱱ ᱯᱨᱚᱫᱮᱥ ᱨᱤᱱᱤᱡ ᱥᱚᱵᱷᱟᱯᱚᱛᱤ, ᱩᱱᱤ ᱡᱟᱦᱟᱸ ᱟᱵᱚ ᱥᱟᱱᱛᱟᱲ ᱥᱮ ᱟᱹᱫᱤᱵᱟᱹᱥᱤ ᱠᱚ ᱨᱚᱲ ᱥᱮᱨᱮᱧ ᱟᱠᱟᱫ ᱵᱚᱱᱟ, ᱥᱮ ᱟᱵᱚ ᱠᱚ ᱤᱫᱤ ᱠᱟᱛᱮ ᱱᱚᱝᱠᱟᱱᱟᱜ